ᱯᱚᱞᱤᱴᱤᱠᱟᱞ ᱡᱟᱢᱤᱱ ᱚᱫᱷᱤᱠᱟᱨ, ᱱᱚᱣᱟ ᱦᱚᱸ ᱢᱟᱞᱚᱴᱚᱜᱼᱟ᱾ ᱪᱮᱫᱟᱜ ᱥᱮ ᱟᱵᱚ ᱡᱩᱫᱤ ᱱᱤᱛᱚᱜ UCC ᱞᱟᱹᱜᱩᱜᱼᱟ, ᱟᱵᱚ ᱫᱚ ᱢᱤᱫᱴᱟᱝ ᱫᱤᱥᱚᱢ ᱨᱮ ᱢᱤᱫᱴᱟᱝ ᱱᱤᱭᱚᱢ ᱠᱚ ᱞᱟᱹᱜᱩᱭᱟ᱾ ᱟᱫᱚ ᱪᱮᱫ ᱯᱮ ᱚᱥᱩᱵᱤᱫᱷᱟᱜ ᱠᱟᱱᱟ? ᱵᱷᱟᱨᱚᱛ ᱫᱤᱥᱚᱢ ᱨᱮᱱ ᱱᱟᱜᱚᱨᱤᱠ ᱠᱚ ᱠᱟᱱᱟ ᱯᱮ ᱟᱯᱮ ᱫᱚ᱾ ᱵᱷᱟᱨᱚᱛ ᱫᱤᱥᱚᱢ ᱨᱮ ᱡᱩᱫᱤ ᱢᱤᱫᱴᱟᱝ ᱱᱤᱭᱚᱢ ᱪᱟᱞᱟᱣ ᱞᱮᱠᱷᱟᱱ ᱡᱮᱛᱮ ᱦᱚᱲ ᱢᱤᱫ ᱛᱮᱯᱮ ᱵᱮᱱᱟᱣ ᱵᱟᱵᱚᱱᱟ ᱟᱨ ᱵᱚᱸᱜᱟ ᱵᱩᱨᱩ ᱡᱩᱫᱤ ᱥᱚᱢᱟᱱᱚᱜ ᱠᱷᱟᱱ ᱟᱯᱮ ᱟᱹᱫᱤᱵᱟᱹᱥᱤ ᱠᱚ ᱪᱮᱫ ᱚᱥᱩᱵᱤᱫᱷᱟ ᱫᱚ, ᱢᱟᱱᱮ ᱚᱥᱩᱵᱤᱫᱷᱟ ᱠᱟᱱ ᱯᱮ ᱵᱤᱨᱳᱫᱷᱮᱜᱼᱟ? ᱡᱩᱫᱤ ᱥᱚᱨᱠᱟᱨ ᱱᱚᱣᱟ ᱠᱟᱛᱷᱟ ᱢᱟᱲᱟᱝ ᱨᱮ ᱩᱭᱦᱟᱹᱨ ᱠᱮᱫ, ᱛᱟᱦᱞᱮ ᱵᱷᱟᱨᱚᱛ ᱡᱟᱦᱟᱸ ᱛᱤᱥ ᱥᱣᱟᱫᱷᱤᱱ ᱮᱱᱟ, ᱤᱱ ᱦᱤᱞᱳᱜ ᱪᱮᱫᱟᱜ ᱥᱤᱵᱤᱞ ᱞᱚ ᱨᱮ UCC ᱵᱟᱭ ᱞᱟᱹᱜᱩ ᱞᱮᱜᱼᱟ? ᱪᱮᱫᱟᱜ ᱛᱮᱦᱮᱧ ᱫᱷᱟᱹᱵᱤᱡ ᱛᱮᱦᱮᱧ ᱞᱟᱹᱜᱩ ᱥᱟᱱᱟᱭᱮ ᱠᱟᱱᱟ? ᱢᱟᱲᱟᱝ ᱧᱮᱞ ᱢᱮ, UCC ᱫᱚ ᱦᱩᱭᱩᱜ ᱠᱟᱱᱟ ᱟᱵᱚᱣᱟᱜ, ᱢᱟᱱᱮ, ᱵᱷᱟᱨᱚᱛ ᱫᱤᱥᱚᱢ ᱨᱮᱱᱟᱜ ᱵᱤᱵᱷᱤᱫᱷᱚᱛᱟ ᱢᱚᱫᱽᱫᱷᱮ ᱨᱮ ᱮᱠᱚᱛᱟ ᱡᱟᱹᱯᱩᱫ ᱨᱮᱱᱟᱜ ᱱᱤᱭᱚᱢ ᱠᱟᱱᱟ᱾ ᱱᱚᱣᱟ ᱵᱷᱟᱨᱚᱛ ᱫᱤᱥᱚᱢ ᱨᱮ ᱟᱹᱰᱤ ᱜᱟᱱ ᱡᱟᱹᱛᱤ ᱨᱤᱱ, ᱟᱹᱰᱤ ᱜᱟᱱ ᱫᱷᱚᱨᱚᱢ ᱨᱤᱱ, ᱟᱹᱰᱤ ᱜᱟᱱ ᱯᱚᱨᱚᱢᱯᱚᱨᱟ ᱨᱤᱛᱤ ᱱᱤᱛᱤ ᱢᱟᱱᱟᱣ ᱦᱚᱲ ᱢᱮᱱᱟᱜ ᱠᱚᱣᱟ᱾ ᱛᱮᱦᱮᱧ ᱱᱩᱭ ᱥᱚᱨᱠᱟᱨ ᱩᱱᱠᱩ ᱥᱟᱱᱟᱢ ᱟᱹᱫᱤᱵᱟᱹᱥᱤᱭᱟᱜ ᱨᱟᱭ ᱨᱤᱛ, ᱨᱤᱛᱤ ᱱᱤᱛᱤ, ᱵᱤᱪᱟᱨ ᱵᱮᱵᱚᱥᱛᱷᱟ ᱟᱨ ᱡᱟᱦᱟᱸ ᱡᱚᱞ ᱡᱚᱝᱜᱚᱞ ᱡᱚᱢᱤᱱ ᱚᱫᱷᱤᱠᱟᱨ ᱢᱩᱪᱟᱹᱫ ᱞᱟᱹᱜᱤᱫ ᱱᱚᱣᱟ ICC court ᱫᱚᱭ ᱞᱟᱹᱜᱩᱭᱟ᱾ ᱟᱨ ᱱᱚᱣᱟ ᱡᱩᱫᱤ ᱤᱱᱟᱹᱜ ᱵᱮᱥᱟ, ᱛᱟᱦᱞᱮ ᱥᱩᱥᱤᱞ ᱢᱳᱫᱤ, UCC ᱨᱤᱱᱤᱡ ᱡᱟᱦᱟᱸᱭ ᱦᱮᱰ ᱠᱚ ᱫᱚᱦᱚ ᱠᱟᱫᱮᱭᱟ, ᱥᱩᱥᱤᱞ ᱢᱳᱫᱤ ᱪᱮᱫᱟᱜ ᱮ ᱢᱮᱱ ᱠᱮᱭᱟ ᱡᱮ UCC ᱠᱷᱚᱱᱟᱜ ᱫᱚ ᱴᱨᱟᱭᱵᱮᱞ ᱫᱚ ᱯᱷᱮᱰᱟᱛ ᱫᱚᱦᱚ ᱠᱟᱠᱚ ᱯᱮ? ᱡᱩᱫᱤ UCC ᱞᱟᱹᱜᱩᱜᱼᱟ, ᱴᱨᱟᱭᱵᱮᱞ ᱟᱠᱚᱣᱟᱜ ᱦᱚᱠ ᱚᱫᱷᱤᱠᱟᱨ ᱠᱷᱚᱱᱟᱜ ᱠᱚ ᱯᱩᱪᱩᱡᱚᱜᱼᱟ, ᱮᱲᱮ ᱦᱚᱪᱚᱜᱼᱟ ᱠᱚ᱾ ᱱᱚᱣᱟ ᱟᱠᱚᱭᱤᱡ ᱥᱩᱥᱤᱞ ᱢᱳᱫᱤ ᱡᱟᱦᱟᱸ UCC ᱨᱤᱱᱤᱡ ᱦᱮᱰ, ᱩᱱᱠᱤᱱ ᱠᱤᱱ ᱢᱮᱱ ᱟᱠᱟᱫᱟ᱾ ᱡᱚᱭ ᱟᱹᱫᱤᱵᱟᱹᱥᱤ! 22 ᱛᱟᱹᱨᱤᱠᱷ ᱡᱟᱦᱟᱸ